ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱚᱣᱟ ᱟᱹᱭᱩᱵ ᱵᱮᱞᱟ ᱨᱮ ᱟᱨᱦᱚᱸ ᱤᱧᱟᱹᱜ ᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱥᱚᱜ ᱠᱟᱹᱱᱟᱹᱧ ᱡᱚᱛᱚ ᱠᱚ ᱟᱹᱰᱤ ᱯᱷᱨᱮᱥ ᱜᱮᱭᱟ ᱯᱮ, ᱱᱟᱯᱟᱭ ᱜᱮᱭᱟ ᱯᱮ, ᱮᱱᱛᱮ ᱪᱮᱫᱟᱜ ᱱᱚᱜᱼᱚᱭ ᱢᱟᱨᱟᱝ ᱫᱤᱱ ᱦᱚᱸ ᱥᱮᱴᱮᱨᱚᱜ ᱠᱟᱱᱟ᱾ ᱛᱚ ᱛᱤᱦᱤᱧ ᱫᱚ ᱠᱟᱱᱟ 22 ᱰᱤᱥᱮᱢᱵᱚᱨ, ᱟᱨ ᱱᱚᱣᱟ ᱥᱤᱨᱟᱢᱯᱩᱨ ᱨᱮᱭᱟᱜ ᱢᱮᱱ ᱠᱮᱭᱟ ᱵᱚᱱ ᱢᱟᱨᱟᱝ ᱫᱤᱱ ᱨᱮᱭᱟᱜ ᱢᱩᱪᱟᱹᱫ ᱵᱟᱡᱟᱨ᱾ ᱟᱨ ᱛᱤᱦᱤᱧ ᱫᱚ ᱦᱮᱡ ᱦᱟᱹᱡᱤᱨ ᱠᱟᱹᱱᱟᱹᱧ ᱱᱚᱣᱟ ᱥᱤᱨᱟᱢᱯᱩᱨ ᱨᱮᱭᱟᱜ ᱵᱟᱡᱟᱨ ᱨᱮ᱾ ᱟᱫᱚ ᱠᱩᱨᱩᱢᱩᱴᱩᱧ ᱛᱤᱦᱤᱧ ᱱᱚᱣᱟ ᱥᱤᱨᱟᱢᱯᱩᱨ ᱵᱟᱡᱟᱨ ᱨᱮ ᱪᱮᱫ ᱞᱮᱠᱟ ᱠᱟᱥᱴᱚᱢᱟᱨ ᱥᱮ ᱪᱮᱫ ᱞᱮᱠᱟ ᱦᱚᱲ ᱠᱚ ᱵᱷᱤᱲ ᱫᱟ, ᱥᱮ ᱪᱮᱫ ᱠᱚ ᱠᱤᱨᱤᱧ ᱫᱟ, ᱚᱱᱟ ᱠᱚᱧ ᱧᱮᱞ ᱦᱚᱪᱚ ᱵᱚᱱᱟ᱾ ᱟᱫᱚ ᱚᱱᱟᱛᱮ ᱱᱮᱦᱚᱨᱤᱧ ᱫᱚᱦᱚᱭᱫᱟ ᱡᱮᱢᱚᱱ ᱱᱚᱣᱟ ᱵᱷᱤᱰᱤᱭᱳ ᱦᱚᱸ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ ᱵᱮᱜᱚᱨ ᱥᱠᱤᱯ ᱛᱮ᱾ ᱟᱨ ᱢᱩᱪᱟᱹᱫ ᱨᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱦᱟᱸᱜ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱟᱦᱟᱸᱭ ᱡᱩᱫᱤ ᱱᱚᱣᱟ ᱪᱮᱱᱮᱞ LS ᱦᱤᱨᱞᱟᱹ ᱭᱩᱴᱩᱵᱽ ᱪᱮᱱᱮᱞ ᱨᱮ ᱡᱩᱫᱤ ᱯᱮ ᱱᱟᱣᱟ ᱠᱷᱟᱱ ᱫᱟᱭᱟ ᱠᱟᱛᱮ ᱥᱟᱵᱥᱠᱨᱟᱭᱤᱵ ᱯᱮ ᱦᱟᱸᱜ ᱪᱮᱱᱮᱞ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚᱧ ᱧᱮᱞ ᱦᱚᱪᱚ ᱫᱟᱲᱮᱭᱟᱯᱮ᱾ ᱛᱚ ᱜᱟᱛᱮ ᱠᱚ, ᱫᱮᱞᱟ ᱛᱚᱵᱮ ᱛᱮᱦᱮᱧᱟᱜ ᱵᱞᱚᱜ ᱫᱚᱵᱚᱱ ᱮᱦᱚᱵ ᱞᱟᱹᱜᱤᱫ᱾ ᱛᱚ ᱜᱟᱛᱮ ᱠᱚ, ᱛᱮᱦᱮᱧᱟᱜ ᱵᱟᱡᱟᱨ ᱨᱮ ᱦᱚᱸ ᱚᱱᱠᱟ ᱵᱷᱤᱲ ᱠᱟᱱᱟ, ᱟᱹᱰᱤ ᱜᱮ ᱵᱷᱤᱲ ᱵᱷᱟᱲ ᱵᱟᱡᱟᱨ ᱦᱩᱭᱩᱜ ᱠᱟᱱᱟ᱾ ᱟᱫᱚ ᱢᱤᱫ ᱜᱷᱟᱹᱲᱤᱡ ᱛᱟᱭᱚᱢ ᱠᱷᱟᱱ ᱜᱮ ᱜᱚᱴᱟ ᱵᱟᱡᱟᱨ ᱤᱧ ᱧᱮᱞ ᱦᱚᱪᱚ ᱵᱚᱱᱟ ᱛᱮᱦᱮᱧᱟᱜ ᱱᱚᱣᱟ ᱵᱟᱡᱟᱨ ᱨᱮ ᱪᱮᱫ ᱞᱮᱠᱟ ᱵᱷᱤᱲ ᱦᱩᱭ ᱠᱟᱱᱟ ᱥᱮ ᱛᱮᱦᱮᱧ ᱮᱱᱛᱮ ᱪᱮᱫᱟᱜ ᱱᱚᱣᱟ ᱫᱚ ᱢᱟᱨᱟᱝ ᱫᱤᱱ ᱨᱮᱭᱟᱜ ᱢᱩᱪᱟᱹᱫ ᱵᱟᱡᱟᱨ ᱠᱟᱱᱟ᱾ ᱵᱟᱨ ᱫᱤᱱ ᱛᱟᱭᱚᱢ ᱠᱷᱟᱱ ᱜᱮ ᱚᱠᱟ ᱫᱚ ᱢᱟᱨᱟᱝ ᱫᱤᱱ, ᱟᱹᱰᱤ ᱨᱟᱹᱥᱠᱟᱹ ᱢᱟᱨᱟᱝ ᱫᱤᱱ, ᱱᱚᱛᱮ ᱡᱚᱛᱚ ᱠᱚ ᱨᱟᱹᱥᱠᱟᱹ ᱢᱟᱨᱟᱝ ᱫᱤᱱ ᱡᱚᱦᱟᱨ᱾ ᱟᱨ ᱦᱚᱸ ᱚᱱᱠᱟ ᱛᱮᱦᱮᱧᱟᱜ ᱵᱟᱡᱟᱨ ᱨᱮ ᱦᱚᱸ ᱚᱱᱠᱟ ᱟᱹᱰᱤ ᱠᱟᱡᱟᱠ ᱜᱮ ᱵᱷᱤᱲ ᱠᱟᱱᱟ᱾ ᱟᱫᱚᱧ ᱧᱮᱞ ᱦᱚᱪᱚ ᱵᱚᱱᱟ ᱛᱮᱦᱮᱧᱟᱜ ᱵᱟᱡᱟᱨ ᱨᱮ ᱚᱠᱚᱭ ᱠᱚ ᱪᱮᱫ ᱠᱚ ᱠᱤᱨᱤᱧ ᱫᱟ᱾ ᱥᱮ ᱪᱮᱫ ᱞᱮᱠᱟ ᱵᱚᱭᱦᱟ? ᱟᱪᱪᱷᱟ, ᱚᱱᱠᱟ᱾ ᱟᱨ ᱦᱚᱸ ᱚᱸᱰᱮ ᱫᱚ ᱠᱟᱱᱟ, ᱚᱱᱟ ᱫᱚ ᱵᱩᱡᱷᱟᱹᱣ ᱠᱟᱜ ᱵᱚᱱ ᱤᱧᱟᱹᱜ ᱫᱚᱠᱟᱱ, ᱟᱞᱮᱭᱟᱜ ᱫᱚᱠᱟᱱ᱾ ᱟᱨ ᱩᱱᱤ ᱫᱚᱠᱟᱱᱫᱟᱨ ᱪᱮᱫ ᱞᱮᱠᱟᱭ ᱧᱮᱞᱮ ᱯᱮ, ᱟᱹᱰᱤ ᱵᱟᱦᱟᱫᱩᱨᱤ ᱫᱩᱲᱩᱵ ᱠᱟᱱᱟ, ᱠᱟᱥᱴᱚᱢᱟᱨ ᱪᱤᱞᱤ ᱦᱚᱸ ᱵᱟᱭ ᱵᱩᱞᱟᱹᱣ ᱫᱟᱲᱮᱭᱟᱠᱚ ᱠᱟᱱᱟ᱾ ᱟᱨ ᱱᱩᱭᱴᱟᱜ ᱫᱚ ᱥᱮᱠᱮᱱᱰ ᱮᱥᱤᱥᱴᱮᱱᱴ ᱤᱭᱟᱹ ᱠᱟᱱᱟᱭ, ᱫᱚᱠᱟᱱᱫᱟᱨ ᱠᱟᱱᱟᱭ᱾ ᱟᱨ ᱦᱟᱹᱱᱠᱩ ᱠᱟᱥᱴᱚᱢᱟᱨ ᱠᱚᱦᱚᱸ ᱱᱟᱜᱟᱞᱮᱱᱰ ᱠᱷᱚᱱ ᱠᱚ ᱦᱮᱡ ᱠᱟᱱᱟ᱾ ᱦᱟᱹᱱᱠᱩ ᱦᱟᱱᱟ ᱠᱚᱨᱮ ᱱᱟᱜᱟᱞᱮᱱᱰ ᱨᱮᱱ ᱠᱟᱥᱴᱚᱢᱟᱨ ᱠᱚ ᱢᱮᱱᱟᱜ ᱠᱚᱣᱟ, ᱦᱟᱹᱱᱠᱩ ᱵᱷᱤᱛᱨᱤ ᱠᱚ᱾ ᱦᱳᱭ, ᱦᱳᱭ, ᱱᱩᱠᱩ ᱫᱚ ᱱᱟᱜᱟᱞᱮᱱᱰ ᱨᱮᱱ ᱠᱟᱥᱴᱚᱢᱟᱨ ᱠᱟᱱ ᱛᱟᱞᱮᱭᱟ ᱠᱚ᱾ ᱫᱟᱲᱮᱭᱟᱜ ᱠᱟᱱ ᱜᱮᱭᱟ ᱵᱚᱱ᱾ ᱜᱟᱛᱮ ᱠᱚ, ᱱᱚᱸᱰᱮ ᱦᱚᱸ ᱱᱩᱭ ᱫᱤᱫᱤ ᱦᱚᱲ ᱚᱸᱰᱮ ᱫᱚᱠᱟᱱ ᱠᱟᱜᱼᱟ, ᱱᱩᱭ ᱦᱚᱸᱵᱚᱱ ᱧᱟᱯᱟᱢᱮᱭᱟ, ᱪᱮᱫ ᱠᱚᱭ ᱫᱚᱠᱟᱱ ᱠᱟᱜᱼᱟ ᱟᱨ ᱪᱮᱫ ᱞᱮᱠᱟ ᱱᱤᱭᱟᱹ 2024 ᱨᱮᱭᱟᱜ ᱢᱟᱨᱟᱝ ᱫᱤᱱ ᱵᱟᱡᱟᱨ ᱨᱮ ᱪᱮᱫ ᱞᱮᱠᱟᱭ ᱠᱤᱨᱤᱧ ᱟᱹᱠᱷᱨᱤᱧ ᱮᱫᱟ, ᱚᱱᱟ ᱠᱚ ᱛᱷᱚᱲᱟ ᱜᱟᱱ ᱵᱚᱱ ᱵᱟᱰᱟᱭᱟ ᱱᱩᱭ ᱥᱚᱸᱜᱮ, ᱱᱩᱭ ᱴᱷᱮᱱ ᱠᱷᱚᱱ᱾ ᱛᱚᱵᱮ ᱫᱤ, ᱢᱟᱲᱟᱝ ᱨᱮ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱦᱟᱨ᱾ ᱛᱚᱵᱮ ᱟᱨ ᱟᱞᱮ ᱜᱷᱟᱨᱚᱸᱡᱽ ᱥᱮᱫ ᱠᱷᱚᱱ ᱦᱚᱸ ᱢᱟᱨᱟᱝ ᱫᱤᱱ, ᱨᱟᱹᱥᱠᱟᱹ ᱢᱟᱨᱟᱝ ᱫᱤᱱ ᱡᱚᱦᱟᱨ᱾ ᱟᱫᱚ ᱱᱚᱣᱟ ᱢᱟᱨᱟᱝ ᱫᱤᱱ ᱨᱮ ᱟᱢᱟᱜ ᱠᱤᱨᱤᱧ ᱟᱹᱠᱷᱨᱤᱧ ᱮᱱᱦᱚᱸ ᱪᱮᱫ ᱞᱮᱠᱟ, ᱢᱚᱴᱟᱢᱩᱴᱤ ᱠᱤᱨᱤᱧ ᱟᱹᱠᱷᱨᱤᱧ ᱦᱩᱭᱩᱜ ᱠᱟᱱ ᱜᱮᱭᱟ? ᱦᱩᱭ ᱫᱚ ᱦᱩᱭ ᱜᱮ᱾ ᱦᱮᱸ, ᱥᱮ ᱰᱟᱣᱩᱱ ᱧᱚᱜ ᱜᱮ? ᱰᱟᱣᱩᱱ ᱧᱚᱜ᱾ ᱟᱪᱪᱷᱟ, ᱚᱱᱟ ᱰᱟᱣᱩᱱ ᱧᱚᱜ ᱦᱩᱭ ᱠᱟᱱ, ᱚᱱᱟ ᱨᱮᱭᱟᱜ ᱨᱤᱡᱮᱱ, ᱚᱱᱟ ᱨᱮᱭᱟᱜ ᱠᱟᱨᱚᱱ ᱫᱚ ᱪᱮᱫ ᱦᱩᱭ ᱫᱟᱲᱮᱭᱟᱜᱼᱟ? ᱢᱟᱱᱮ ᱪᱤᱠᱟᱹᱛᱮ ᱠᱟᱥᱴᱚᱢᱟᱨ ᱠᱚ ᱡᱟᱹᱥᱛᱤ ᱵᱟᱠᱚ ᱠᱤᱨᱤᱧ ᱮᱫᱟ ᱱᱚᱝᱠᱟᱱᱟᱜ ᱯᱨᱚᱯᱷᱮᱥᱚᱱᱟᱞ ᱵᱟᱡᱟᱨ ᱠᱷᱚᱱ? ᱱᱤᱛᱚᱜ ᱪᱮᱫ ᱤᱧ ᱢᱮᱱᱟ, ᱵᱚᱭᱦᱟ ᱠᱚ ᱴᱷᱮᱱ ᱡᱟᱹᱥᱛᱤ ᱠᱚ ᱪᱟᱞᱟᱜ ᱠᱟᱱᱟ, ᱟᱵᱚ ᱴᱷᱮᱱ ᱢᱟ ᱵᱟᱠᱚ ᱠᱤᱨᱤᱧ ᱮᱫᱟ᱾ ᱢᱟᱱᱮ ᱮᱴᱟᱜ ᱡᱟᱹᱛ ᱴᱷᱮᱱ ᱜᱮ ᱰᱷᱮᱨ ᱫᱚ, ᱟᱵᱚ ᱦᱚᱲ ᱦᱚᱸ᱾ ᱦᱮᱸ, ᱦᱮᱸ᱾ ᱟᱨ ᱫᱚᱥᱟᱨ ᱠᱟᱨᱚᱱ ᱫᱚ ᱱᱚᱣᱟ ᱦᱚᱸ ᱦᱩᱭ ᱫᱟᱲᱮ ᱠᱚᱜᱼᱟ ᱥᱮ ᱪᱮᱫ, ᱵᱚᱞᱮ ᱱᱮᱛᱟᱨ ᱡᱟᱹᱥᱛᱤ ᱠᱟᱭ ᱦᱚᱲ ᱚᱱᱞᱟᱭᱤᱱ ᱛᱮᱠᱚ ᱥᱟᱣᱫᱟ, ᱵᱟᱡᱟᱨᱚᱜ ᱠᱟᱱᱟ, ᱚᱱᱟ ᱦᱚᱸ ᱦᱩᱭ ᱫᱟᱲᱮ ᱠᱚᱜᱼᱟ ᱥᱮ ᱪᱮᱫ ᱫᱚᱥᱟᱨ? ᱚᱱᱞᱟᱭᱤᱱ ᱛᱮᱠᱚ ᱥᱟᱣᱫᱟᱜ ᱠᱟᱱᱟ᱾ ᱟᱪᱪᱷᱟ᱾ ᱟᱨ ᱚᱱᱮ ᱚᱱᱟ ᱞᱮᱠᱟᱛᱮ ᱰᱷᱮᱨ ᱫᱚ ᱢᱟᱱᱮ ᱵᱟᱝ ᱠᱤᱨᱤᱧ ᱟᱹᱠᱷᱨᱤᱧ᱾ ᱦᱮᱸ᱾ ᱩᱱᱠᱩ ᱮᱴᱟᱜ ᱡᱟᱹᱛ ᱠᱚᱦᱚᱸ ᱠᱚ ᱦᱤᱡᱩᱜ ᱠᱟᱱᱟ, ᱮᱴᱟᱜ ᱡᱟᱹᱛ ᱠᱚ ᱴᱷᱮᱱ ᱡᱟᱹᱥᱛᱤ ᱠᱚ ᱠᱤᱨᱤᱧ ᱮᱫᱟ, ᱛᱚ ᱚᱱᱟ ᱵᱚᱫᱚᱞ ᱛᱮ ᱦᱚᱲ ᱠᱟᱥᱴᱚᱢᱟᱨ ᱠᱚᱫᱚ ᱦᱚᱲ ᱴᱷᱮᱱ ᱠᱚ ᱠᱤᱨᱤᱧ ᱞᱮᱠᱷᱟᱱ ᱵᱮᱥᱴ ᱦᱩᱭ ᱠᱚᱜᱼᱟ, ᱚᱱᱠᱟᱱᱟᱜ ᱦᱩᱫᱤᱥ ᱠᱚ ᱢᱮᱱᱟᱜ ᱛᱟᱢᱟ ᱥᱮ ᱪᱮᱫ? ᱦᱮᱸ, ᱢᱮᱱᱟᱜ ᱜᱮᱭᱟ᱾ ᱢᱟᱱᱮ ᱡᱟᱛᱮ, ᱢᱟᱱᱮ ᱪᱮᱫ ᱞᱮᱠᱟ ᱠᱚ ᱢᱮᱱᱟ, ᱡᱮᱞᱮᱠᱟ ᱫᱤᱠᱩ ᱴᱷᱮᱱ ᱫᱚ ᱰᱷᱮᱨ ᱯᱚᱭᱥᱟ ᱛᱮ ᱠᱚ ᱠᱤᱨᱤᱧᱟ, ᱟᱨ ᱟᱵᱚ ᱴᱷᱮᱱ ᱫᱚ ᱡᱟᱦᱟᱸ ᱞᱮᱠᱟ ᱢᱟᱱᱮ ᱠᱚᱢᱮᱢ ᱮᱢᱟᱭ ᱨᱮᱦᱚᱸ ᱵᱟᱠᱚ ᱠᱤᱨᱤᱧᱟ᱾ ᱵᱟᱠᱚ ᱠᱤᱨᱤᱧᱟ᱾ ᱢᱟᱱᱮ ᱱᱤᱛᱚᱜ ᱫᱚ ᱱᱚᱝᱠᱟᱧ ᱦᱩᱫᱤᱥ ᱠᱟᱜᱼᱟ ᱤᱧ ᱫᱚ, ᱢᱟᱱᱮ ᱱᱚᱝᱠᱟᱧ ᱦᱩᱫᱤᱥ ᱫᱟ ᱡᱮᱢᱚᱱ ᱤᱧ ᱴᱷᱮᱱ ᱠᱚᱢ ᱯᱚᱭᱥᱟ ᱛᱮᱠᱚ ᱧᱟᱢ ᱢᱚᱡᱽ ᱠᱤᱪᱨᱤᱡ, ᱱᱚᱝᱠᱟᱧ ᱜᱚᱴᱟᱣ ᱠᱟᱜᱼᱟ᱾ ᱚ, ᱟᱪᱪᱷᱟ, ᱟᱪᱪᱷᱟ᱾ ᱵᱷᱟᱭᱟ, ᱪᱮᱫ ᱠᱚᱯᱮ ᱠᱤᱨᱤᱧ ᱫᱟ? ᱦᱮᱞᱳ᱾ ᱥᱩᱠᱨᱤ ᱡᱤᱞ᱾ ᱥᱩᱠᱨᱤ ᱡᱤᱞ? ᱠᱤᱪᱨᱤᱡ ᱠᱚᱫᱚ ᱵᱟᱝ? ᱵᱟᱝ, ᱦᱩᱭᱱᱟ ᱠᱤᱪᱨᱤᱡ ᱫᱚ᱾ ᱚ, ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱵᱟᱹᱧ ᱨᱟᱠᱟᱵ ᱠᱟᱯᱮᱭᱟ? ᱛᱚ ᱵᱚᱭᱦᱟ, ᱪᱮᱫ ᱞᱮᱠᱟ ᱱᱚᱣᱟ ᱢᱟᱨᱟᱝ ᱫᱤᱱ ᱨᱮᱭᱟᱜ ᱵᱟᱡᱟᱨ ᱨᱮ ᱪᱮᱫ ᱞᱮᱠᱟ? ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱟᱨ ᱱᱚᱜᱼᱚᱭ ᱛᱤᱦᱤᱧ ᱜᱮᱞᱮ ᱦᱮᱡ ᱠᱟᱱᱟ ᱦᱟᱱᱟ ᱵᱟᱝᱞᱟ ᱵᱟᱲᱤ ᱠᱷᱚᱡ᱾ ᱟᱪᱪᱷᱟ᱾ ᱵᱟᱡᱟᱨᱚᱜ ᱢᱮᱱᱛᱮ ᱢᱟᱨᱟᱝ ᱫᱤᱱ ᱱᱤᱭᱮᱛᱮ᱾ ᱪᱮᱫ ᱠᱚᱯᱮ ᱠᱤᱨᱤᱧ ᱠᱮᱫᱟ? ᱠᱤᱨᱤᱧ ᱫᱚ ᱟᱹᱣᱨᱤ ᱞᱮ ᱠᱤᱨᱤᱧᱟ, ᱵᱚᱨᱛᱚᱢᱟᱱ ᱱᱚᱜᱼᱚᱭ ᱞᱮ ᱵᱟᱡᱟᱨᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱢᱟ, ᱢᱟ, ᱴᱷᱤᱠ ᱜᱮᱭᱟ, ᱴᱷᱤᱠ ᱜᱮᱭᱟ᱾ ᱚᱸᱰᱮ ᱦᱚᱸ ᱟᱵᱚ ᱦᱚᱲᱟᱜ ᱫᱚᱠᱟᱱ ᱠᱟᱱᱟ, ᱦᱳᱭ, ᱵᱮᱸᱜᱟᱲ ᱫᱚᱠᱟᱱ ᱠᱚ ᱟᱹᱰᱤ ᱢᱚᱡᱽ ᱮ ᱪᱟᱥ ᱟᱠᱟᱫᱼᱟ ᱱᱩᱭ᱾ ᱟᱹᱰᱤ ᱢᱚᱡᱽ ᱵᱮᱸᱜᱟᱲ ᱟᱹᱜᱩ ᱟᱠᱟᱫᱼᱟ ᱱᱚᱜᱼᱚᱭ᱾ ᱫᱟ, ᱢᱟᱥᱮ ᱞᱟᱹᱭ ᱢᱮ ᱛᱚᱵᱮ, ᱱᱚᱣᱟ ᱵᱮᱸᱜᱟᱲ ᱫᱚ ᱟᱢᱟᱜ ᱜᱚᱰᱟ ᱨᱮᱭᱟᱜ ᱠᱟᱱ ᱜᱮᱭᱟ? ᱦᱮᱸ? ᱚᱸᱰᱮ ᱵᱚᱱ ᱧᱮᱞᱮᱫ ᱠᱚ ᱠᱟᱱᱟ ᱛᱮᱦᱮᱧᱟᱜ ᱱᱚᱣᱟ ᱢᱟᱨᱟᱝ ᱫᱤᱱ ᱵᱟᱡᱟᱨ ᱨᱮ, ᱢᱮᱱ ᱠᱮᱭᱟ ᱵᱚᱱ ᱢᱟᱨᱟᱝ ᱫᱤᱱ ᱨᱮᱭᱟᱜ ᱢᱩᱪᱟᱹᱫ ᱵᱟᱡᱟᱨ᱾ ᱮᱱᱛᱮ ᱪᱮᱫᱟᱜ ᱵᱟᱨ ᱫᱤᱱ ᱛᱟᱭᱚᱢ ᱠᱷᱟᱱ ᱜᱮ ᱢᱟᱨᱟᱝ ᱫᱤᱱ᱾ ᱟᱨ ᱦᱚᱸ ᱚᱱᱠᱟ ᱛᱮᱦᱮᱧᱟᱜ ᱱᱚᱣᱟ ᱵᱟᱡᱟᱨ ᱨᱮ ᱚᱱᱠᱟ ᱥᱩᱠᱨᱤ ᱡᱤᱞ ᱦᱚᱸ ᱟᱹᱰᱤ ᱰᱷᱮᱨ ᱠᱚ ᱜᱚᱡ ᱠᱟᱜ ᱠᱚᱣᱟ᱾ ᱟᱨ ᱦᱟᱱᱛᱮ ᱫᱚ ᱛᱩᱭᱩ, ᱨᱩᱸᱰᱟᱹ, ᱪᱤᱞᱤ ᱠᱚᱪᱚᱝ ᱦᱟᱱᱛᱮ ᱨᱮ ᱢᱮᱱᱟᱜ ᱠᱚᱣᱟ᱾ ᱚᱱᱛᱮ ᱦᱚᱸᱧ ᱤᱫᱤ ᱵᱚᱱᱟ ᱱᱟᱦᱟᱜ᱾ ᱟᱫᱚ ᱚᱱᱠᱟ᱾ ᱢᱟᱥᱮ ᱵᱟᱹᱵᱩ, ᱞᱟᱹᱭ ᱢᱮ, ᱛᱮᱦᱮᱧᱟᱜ ᱱᱚᱣᱟ ᱢᱟᱨᱟᱝ ᱫᱤᱱ ᱵᱟᱡᱟᱨ ᱪᱮᱫ ᱞᱮᱠᱟ ᱠᱤᱨᱤᱧ ᱟᱹᱠᱷᱨᱤᱧ ᱪᱟᱞᱟᱜ ᱠᱟᱱ ᱛᱟᱢᱟ? ᱠᱤᱨᱤᱧ ᱟᱹᱠᱷᱨᱤᱧ ᱵᱮᱥ ᱜᱮ ᱪᱟᱞᱟᱜ ᱠᱟᱱᱟ᱾ ᱢᱚᱡᱽ ᱜᱮ? ᱢᱚᱡᱽ ᱜᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱪᱮᱫ ᱞᱮᱠᱟ, ᱪᱟᱵᱟ ᱠᱮᱫᱮᱭᱟᱢ ᱛᱤᱱ ᱥᱚᱢᱚᱭ? ᱛᱷᱚᱲᱟ ᱜᱟᱱ ᱥᱟᱨᱮᱡ ᱠᱟᱱᱟ᱾ ᱟᱪᱪᱷᱟ, ᱴᱷᱤᱠ ᱜᱮᱭᱟ ᱛᱚᱵᱮ᱾ ᱛᱚ ᱱᱚᱣᱟ ᱵᱮᱵᱽᱥᱟ ᱫᱚ ᱛᱤᱥ ᱠᱷᱚᱱ ᱮᱢ ᱵᱮᱵᱽᱥᱟᱭᱮᱫᱟ? ᱦᱩᱭᱱᱟ ᱟᱭᱢᱟ ᱫᱤᱱ ᱜᱮ᱾ ᱟᱭᱢᱟ ᱫᱤᱱ ᱜᱮ? ᱛᱚ ᱴᱷᱤᱠ ᱜᱮᱭᱟ, ᱞᱟᱹᱜᱤᱫ ᱯᱟᱲᱟᱣ ᱨᱮ ᱛᱟᱦᱮᱱ ᱢᱮ, ᱡᱮᱢᱚᱱ ᱫᱟᱨᱟᱭ ᱫᱤᱱ ᱨᱮ ᱱᱚᱣᱟ ᱵᱮᱵᱽᱥᱟ ᱠᱚᱛᱮ ᱦᱚᱸ ᱟᱢᱟᱜ ᱥᱟᱠᱥᱮᱥ ᱦᱩᱭᱩᱜ ᱛᱟᱢ᱾ ᱴᱷᱤᱠ ᱜᱮᱭᱟ? ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ ᱱᱚᱜᱼᱚᱭ ᱥᱩᱠᱨᱤ ᱟᱨ ᱠᱟᱥᱴᱚᱢᱟᱨ ᱠᱚᱦᱚᱸ ᱚᱱᱠᱟ ᱟᱹᱰᱤ ᱠᱟᱡᱟᱠ ᱜᱮ, ᱡᱤᱞ ᱠᱤᱨᱤᱧ ᱠᱟᱥᱴᱚᱢᱟᱨ ᱠᱚᱵᱚᱱ ᱧᱮᱞ ᱫᱟᱲᱮᱭᱟᱠᱚ ᱠᱟᱱᱟ ᱚᱱᱠᱟ ᱟᱹᱰᱤ ᱛᱟᱹᱯᱤᱥ᱾ ᱟᱨ ᱱᱚᱰᱮ ᱱᱩᱭ ᱦᱚᱸᱭ ᱦᱚᱲ ᱠᱟᱱ ᱜᱮᱭᱟ, ᱟᱫᱚ ᱦᱚᱲ ᱞᱮᱠᱟ ᱫᱚ ᱵᱟᱭ ᱧᱮᱞᱚᱜ ᱠᱟᱱᱟ, ᱦᱚᱲ ᱠᱟᱱ ᱜᱮᱭᱟ ᱱᱩᱭ ᱦᱚᱸ ᱥᱩᱠᱨᱤ ᱡᱤᱞ᱾ ᱦᱳᱭ, ᱟᱨᱦᱚᱸ ᱢᱤᱫᱴᱤᱡ ᱧᱮᱞ ᱦᱚᱸ ᱟᱵᱚ ᱦᱚᱲᱟᱜ ᱫᱚᱠᱟᱱ ᱠᱟᱱ ᱜᱮᱭᱟ᱾ ᱟᱨ ᱚᱱᱠᱟ ᱠᱚ ᱠᱩᱨᱩᱢᱩᱴᱩ ᱠᱚ ᱟᱵᱚ ᱦᱚᱲ ᱢᱟᱱᱮ ᱵᱤᱡᱽᱱᱮᱥ ᱥᱮᱠᱴᱚᱨ ᱨᱮ ᱞᱟᱦᱟᱜ ᱞᱟᱹᱜᱤᱫ ᱛᱮ ᱦᱟᱱᱟ ᱱᱚᱣᱟ ᱱᱟᱱᱟ ᱦᱩᱱᱟᱹᱨ ᱵᱤᱡᱽᱱᱮᱥ ᱠᱚᱛᱮ ᱜᱮ᱾ ᱮᱱᱛᱮ ᱪᱮᱫᱟᱜ ᱟᱵᱚ ᱦᱚᱲ ᱫᱚ ᱧᱮᱞ ᱫᱟᱲᱮ ᱠᱮᱭᱟ ᱵᱚᱱ, ᱢᱮᱱ ᱞᱮᱠᱷᱟᱱ ᱵᱚᱱ, ᱡᱚᱛᱚ ᱥᱮᱫ ᱛᱮᱵᱚᱱ ᱛᱟᱭᱚᱢ ᱠᱟᱱᱟ᱾ ᱟᱫᱚ ᱚᱱᱠᱟ ᱠᱩᱨᱩᱢᱩᱴᱩ ᱞᱮᱠᱷᱟᱱ ᱡᱟᱹᱨᱩᱲ ᱜᱮ ᱢᱤᱫ ᱫᱤᱱ ᱦᱤᱞᱳᱜ ᱟᱵᱚ ᱦᱚᱲᱟᱜ ᱤᱢᱯᱨᱩᱵᱷᱢᱮᱱᱴ ᱦᱩᱭᱩᱜᱼᱟ, ᱰᱮᱵᱷᱞᱚᱯᱢᱮᱱᱴ ᱦᱩᱭᱩᱜᱼᱟ ᱡᱚᱛᱚ ᱥᱮᱫ ᱛᱮ᱾ ᱚᱱᱠᱟ᱾ ᱛᱚ ᱵᱚᱭᱦᱟ, ᱢᱟᱥᱮ ᱞᱟᱹᱭ ᱢᱮ, ᱪᱮᱫ ᱞᱮᱠᱟ ᱱᱚᱣᱟ ᱛᱮᱦᱮᱧᱟᱜ ᱱᱚᱣᱟ ᱢᱟᱨᱟᱝ ᱫᱤᱱ ᱵᱟᱡᱟᱨ ᱨᱮ ᱪᱮᱫ ᱞᱮᱠᱟ ᱠᱤᱨᱤᱧ ᱟᱹᱠᱷᱨᱤᱧ? ᱢᱚᱡᱽ ᱜᱮ ᱦᱩᱭᱩᱜ ᱠᱟᱱᱟ? ᱛᱚ ᱱᱚᱣᱟ ᱟᱯᱮ ᱱᱚᱣᱟ ᱵᱤᱡᱽᱱᱮᱥ ᱫᱚ ᱛᱤᱥ ᱠᱷᱚᱱ ᱯᱮ ᱮᱦᱚᱵ ᱠᱟᱜᱼᱟ? ᱪᱮᱫ ᱞᱮᱠᱟ ᱪᱟᱞᱟᱜ ᱠᱟᱱ ᱛᱟᱯᱮᱭᱟ? 25-30 ᱵᱚᱪᱷᱚᱨ᱾ ᱟᱪᱪᱷᱟ, ᱴᱷᱤᱠ᱾ ᱟᱪᱪᱷᱟ, ᱴᱷᱤᱠ ᱜᱮᱭᱟ᱾ ᱱᱚᱣᱟ ᱦᱚᱸ ᱟᱵᱚ ᱦᱚᱲ ᱦᱚᱯᱚᱱᱟᱜ ᱫᱚᱠᱟᱱ ᱠᱟᱱᱟ᱾ ᱱᱩᱭ ᱠᱟᱱᱟᱭ ᱢᱟᱹᱞᱤᱠ᱾ ᱟᱫᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱥᱤᱨᱟᱢᱯᱩᱨ ᱵᱟᱡᱟᱨ ᱨᱮ ᱫᱤᱠᱩ ᱯᱩᱥᱤ ᱠᱚ ᱥᱟᱶᱛᱮ ᱟᱵᱚ ᱦᱚᱲ ᱦᱚᱯᱚᱱ ᱠᱚ ᱦᱚᱸ ᱱᱚᱝᱠᱟ ᱠᱚ ᱞᱟᱦᱟᱣ ᱟᱠᱟᱱ ᱛᱟᱵᱚᱱᱟ ᱱᱟᱦᱟᱜ ᱵᱤᱡᱽᱱᱮᱥ ᱥᱮᱠᱴᱚᱨ ᱨᱮ᱾ ᱡᱚᱛᱚ ᱞᱮᱠᱟᱱᱟᱜ ᱫᱚᱠᱟᱱ, ᱡᱤᱞ ᱫᱚᱠᱟᱱ ᱠᱷᱚᱱ ᱮᱦᱚᱵ ᱠᱟᱛᱮ ᱜᱮᱞᱟᱢᱟᱞ ᱫᱚᱠᱟᱱ ᱥᱮ ᱟᱲᱟᱜ, ᱩᱛᱩ ᱡᱤᱱᱤᱥ ᱠᱚ ᱫᱚᱠᱟᱱ ᱨᱮᱦᱚᱸ ᱱᱚᱝᱠᱟ ᱦᱚᱲ ᱦᱚᱯᱚᱱ ᱠᱚᱦᱚᱸ ᱠᱚ ᱞᱟᱦᱟᱣ ᱟᱠᱟᱱ ᱛᱟᱵᱚᱱᱟ᱾ ᱛᱚ ᱜᱟᱛᱮ ᱠᱚ ᱦᱟᱸᱜ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱥᱤᱨᱟᱢᱯᱩᱨ ᱵᱟᱡᱟᱨ ᱨᱮᱭᱟᱜ ᱥᱚᱵᱽᱡᱤ ᱵᱟᱡᱟᱨ ᱠᱟᱱᱟ, ᱩᱛᱩ ᱡᱤᱱᱤᱥ ᱵᱟᱡᱟᱨ᱾ ᱚᱱᱠᱟ ᱟᱵᱚ ᱦᱚᱲ ᱦᱚᱯᱚᱱ, ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱚᱱᱠᱟ ᱠᱚ ᱠᱩᱨᱩᱢᱩᱴᱩ ᱠᱟᱜᱼᱟ ᱵᱤᱡᱽᱱᱮᱥ ᱥᱮᱠᱴᱚᱨ ᱨᱮ ᱞᱟᱦᱟᱜ ᱞᱟᱹᱜᱤᱫ ᱛᱮ᱾ ᱟᱫᱚ ᱵᱚᱱ ᱧᱮᱞ ᱦᱚᱪᱚ ᱵᱚᱱᱟ ᱟᱵᱚ ᱦᱚᱲ ᱦᱚᱯᱚᱱ ᱦᱚᱸ ᱵᱤᱡᱽᱱᱮᱥ ᱨᱮ ᱚᱱᱠᱟ ᱠᱚ ᱞᱟᱦᱟᱜ ᱠᱟᱱ ᱛᱟᱵᱚᱱᱟ ᱱᱟᱦᱟᱜ᱾ ᱟᱫᱚ ᱠᱩᱨᱩᱢᱩᱴᱩ ᱵᱷᱮᱫ ᱨᱮ ᱛᱟᱦᱮᱱ ᱯᱮ᱾ ᱚᱸᱰᱮ ᱦᱚᱸ, ᱚᱸᱰᱮ ᱠᱤᱪᱨᱤᱡ ᱫᱚᱠᱟᱱ ᱠᱟᱱ ᱛᱟᱭᱟ᱾ ᱢᱟᱥᱮ ᱯᱮᱲᱟ ᱠᱚ ᱞᱟᱹᱭ ᱢᱮ, ᱱᱚᱣᱟ ᱠᱤᱪᱨᱤᱡ ᱫᱚᱠᱟᱱ ᱫᱚ ᱛᱤᱥ ᱠᱷᱚᱱ ᱠᱟᱱ ᱛᱟᱢᱟ? ᱤᱧ ᱫᱚ ᱦᱩᱭᱩᱜ ᱠᱟᱱ ᱛᱤᱧᱟᱹ 10 ᱵᱚᱪᱷᱚᱨ ᱜᱟᱱ᱾ 10 ᱵᱚᱪᱷᱚᱨ ᱜᱟᱱ? ᱦᱮᱸ, ᱦᱮᱸ᱾ ᱛᱚᱵᱮ ᱪᱮᱫ ᱞᱮᱠᱟ ᱟᱢᱟᱜ ᱠᱤᱨᱤᱧ ᱟᱹᱠᱷᱨᱤᱧ, ᱟᱢᱟᱜ ᱮᱠᱥᱯᱤᱨᱤᱭᱮᱱᱥ ᱪᱮᱫ ᱞᱮᱠᱟ? ᱢᱟᱱᱮ 10 ᱵᱚᱪᱷᱚᱨᱮᱢ ᱫᱚᱠᱟᱱ ᱠᱮᱫ ᱨᱮᱭᱟᱜ, ᱪᱮᱫ ᱞᱮᱠᱟᱢ, ᱠᱤᱪᱨᱤᱡ ᱫᱚᱠᱟᱱ ᱨᱮ ᱞᱟᱵᱷ ᱢᱮᱱᱟᱜᱼᱟ ᱥᱮ ᱵᱟᱹᱱᱩᱜᱼᱟ, ᱥᱮ ᱠᱤᱪᱨᱤᱡ ᱫᱚᱠᱟᱱ ᱦᱚᱛᱮ ᱛᱮ ᱥᱚᱝᱥᱟᱨ ᱪᱟᱞᱟᱣ ᱠᱚᱜᱼᱟ ᱥᱮ ᱵᱟᱝ ᱪᱟᱞᱟᱣ ᱠᱚᱜᱼᱟ? ᱪᱟᱞᱟᱜ ᱠᱟᱱ ᱜᱮᱭᱟ, ᱟᱨ ᱚᱱᱟ ᱤᱭᱟᱹ ᱛᱮᱜᱮ ᱠᱤᱪᱨᱤᱡ ᱫᱚᱠᱟᱱ ᱫᱚ ᱵᱟᱹᱧ ᱵᱟᱹᱜᱤᱭᱮᱫᱟ᱾ ᱟᱪᱪᱷᱟ᱾ ᱟᱨ ᱱᱚᱣᱟ ᱨᱮᱜᱮ ᱢᱤᱱᱟᱹᱧᱟ᱾ ᱟᱪᱪᱷᱟ, ᱱᱚᱣᱟ ᱢᱟᱨᱟᱝ ᱫᱤᱱ ᱨᱮᱭᱟᱜ ᱵᱟᱡᱟᱨ ᱨᱮ ᱪᱮᱫ ᱞᱮᱠᱟ ᱟᱢᱟᱜ ᱠᱤᱨᱤᱧ ᱟᱹᱠᱷᱨᱤᱧ? ᱮᱠᱟ ᱢᱚᱡᱽ ᱜᱮ, ᱟᱨ ᱱᱚᱣᱟ ᱫᱚᱠᱟᱱ ᱚᱲᱟᱜ ᱫᱚ ᱤᱧᱟᱹᱜ ᱠᱟᱱ ᱜᱮᱭᱟ᱾ ᱟᱪᱪᱷᱟ᱾ ᱦᱮᱸ᱾ ᱦᱮᱸ᱾ ᱱᱤᱭᱟᱹ ᱢᱟᱨᱟᱝ ᱫᱤᱱ ᱵᱟᱡᱟᱨ ᱨᱮ ᱮᱱᱛᱮᱫ ᱠᱤᱨᱤᱧ ᱟᱹᱠᱷᱨᱤᱧ ᱫᱚ ᱢᱚᱡᱽ ᱜᱮ ᱪᱟᱞᱟᱜ ᱢᱚᱡᱽ ᱜᱮ ᱪᱟᱞᱟᱜ ᱠᱟᱱᱟ᱾ ᱟᱪᱪᱷᱟ, ᱴᱷᱤᱠ ᱜᱮᱭᱟ᱾ ᱛᱚ ᱪᱮᱫ ᱮᱢ ᱢᱮᱱ ᱠᱮᱠᱚᱣᱟ ᱵᱚᱞᱮ, ᱟᱢ ᱞᱮᱠᱟ ᱡᱟᱦᱟᱸᱭ ᱠᱚ ᱠᱩᱨᱩᱢᱩᱴᱩ ᱞᱮᱠᱷᱟᱡ ᱠᱚ ᱫᱟᱲᱮ ᱠᱮᱭᱟ ᱥᱮ ᱵᱟᱠᱚ ᱫᱟᱲᱮ ᱠᱮᱭᱟ ᱠᱤᱪᱨᱤᱡ ᱫᱚᱠᱟᱱ? ᱟᱫᱚ ᱜᱚᱲᱚ ᱠᱮᱠᱚᱣᱟᱹᱧ᱾ ᱚ, ᱟᱪᱪᱷᱟ᱾ ᱜᱚᱲᱚ ᱠᱮᱠᱚᱣᱟᱹᱧ᱾ ᱦᱮᱸ᱾ ᱡᱟᱦᱟᱸᱭ ᱠᱚ ᱫᱚᱠᱟᱱ ᱠᱷᱟᱡ ᱱᱚᱝᱠᱟ, ᱦᱮᱸ, ᱚᱠᱟ ᱠᱚᱨᱮ ᱠᱷᱚᱡ ᱢᱟᱞ ᱟᱹᱜᱩᱭ ᱦᱩᱭᱩᱜ ᱠᱟᱱᱟ, ᱤᱫᱤ ᱠᱮᱠᱚᱣᱟᱹᱧ ᱟᱨᱤᱧ ᱜᱚᱲᱚ ᱠᱮᱠᱚᱣᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱛᱚᱵᱮ ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱥ ᱛᱟᱦᱮᱱᱚᱜ ᱠᱟᱱᱟ ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱤᱡᱽᱱᱮᱥ ᱠᱚᱨᱮ ᱞᱟᱦᱟ ᱤᱫᱤᱜ ᱢᱮ᱾ ᱦᱮᱸ, ᱴᱷᱤᱠ ᱜᱮᱭᱟ᱾ ᱟᱨ ᱥᱟᱠᱥᱮᱥ ᱦᱩᱭᱩᱜ ᱛᱟᱢ ᱢᱟ᱾ ᱦᱮᱸ, ᱦᱮᱸ᱾ ᱴᱷᱤᱠ ᱜᱮᱭᱟ, ᱛᱚᱵᱮ ᱢᱟ ᱛᱚᱵᱮ ᱡᱚᱦᱟᱨ᱾ ᱦᱮᱸ, ᱢᱟ ᱴᱷᱤᱠ᱾ ᱴᱷᱤᱠ ᱜᱮᱭᱟ, ᱛᱚ ᱜᱟᱛᱮ ᱠᱚ, ᱦᱚᱸᱜᱼᱚᱭ ᱱᱚᱣᱟ ᱫᱚ ᱜᱚᱜᱚ ᱦᱚᱲ ᱠᱚ ᱩᱛᱩ ᱡᱤᱱᱤᱥ ᱠᱚ ᱫᱚᱠᱟᱱ ᱠᱟᱜᱼᱟ, ᱟᱨ ᱱᱚᱛᱮ ᱪᱟ ᱫᱚᱠᱟᱱ ᱢᱮᱱᱟᱜᱼᱟ, ᱱᱚᱣᱟ ᱦᱚᱸ ᱦᱚᱲᱟᱜ ᱫᱚᱠᱟᱱ ᱠᱟᱱ ᱜᱮᱭᱟ, ᱧᱮᱞ ᱦᱚᱪᱚ ᱵᱚᱱᱟᱹᱧ᱾ ᱱᱚᱣᱟ ᱦᱚᱸ ᱟᱵᱚ ᱦᱚᱲᱟᱜ ᱫᱚᱠᱟᱱ ᱠᱟᱱᱟ, ᱪᱟ ᱫᱚᱠᱟᱱ, ᱥᱤᱨᱟᱢᱯᱩᱨ ᱨᱮᱭᱟᱜ ᱵᱟᱡᱟᱨ ᱛᱟᱞᱟ ᱵᱟᱡᱟᱨ ᱨᱮ ᱱᱚᱣᱟ ᱫᱚᱠᱟᱱ ᱫᱚ ᱢᱮᱱᱟᱜᱼᱟ᱾ ᱵᱚᱱ ᱧᱮᱞ ᱫᱟᱲᱮᱭᱟᱜ ᱠᱟᱱᱟ ᱫᱚᱠᱟᱱ᱾ ᱟᱨ ᱱᱚᱜᱼᱚ ᱱᱚᱝᱠᱟ ᱛᱮᱦᱮᱧᱟᱜ ᱱᱚᱣᱟ ᱢᱟᱨᱟᱝ ᱫᱤᱱ ᱵᱟᱡᱟᱨ ᱨᱮ ᱚᱱᱠᱟ ᱵᱷᱤᱲ ᱠᱟᱱᱟ, ᱟᱹᱰᱤ ᱛᱮ ᱟᱹᱰᱤ ᱵᱷᱤᱲ᱾ देख सकते हो गाइस। ᱱᱚᱝᱠᱟ ᱟᱹᱰᱤ ᱛᱮ ᱟᱹᱰᱤ ᱵᱷᱤᱲ ᱠᱟᱱᱟ᱾ ᱱᱚᱣᱟ ᱡᱟᱹᱥᱛᱤ ᱫᱚ ᱜᱚᱴᱟ ᱵᱟᱡᱟᱨ ᱵᱚᱱ ᱧᱮᱞ ᱞᱮᱠᱷᱟᱱ ᱡᱟᱹᱥᱛᱤ ᱫᱚ ᱱᱚᱣᱟ ᱢᱟᱞᱟ ᱥᱟᱠᱚᱢ ᱵᱟᱡᱟᱨ ᱜᱮ ᱵᱷᱤᱲ ᱠᱟᱱᱟ ᱛᱮᱦᱮᱧᱟᱜ ᱫᱤᱱ ᱨᱮ᱾ ᱵᱚᱱ ᱧᱮᱞ ᱫᱟᱲᱮᱭᱟᱠᱚ ᱠᱟᱱᱟ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱜᱮ ᱡᱮ ᱟᱵᱚ ᱦᱚᱲ ᱦᱚᱯᱚᱱ ᱢᱩᱫᱽ ᱨᱮ ᱱᱚᱣᱟ ᱢᱟᱞᱟ ᱥᱟᱠᱚᱢ ᱫᱚᱠᱟᱱ ᱵᱟᱹᱱᱩᱜ ᱠᱚᱣᱟ, ᱮᱠᱮᱱ ᱮᱴᱟᱜ ᱠᱚᱜᱮ ᱠᱚ ᱫᱚᱠᱟᱱ ᱵᱟᱲᱟ ᱟᱠᱟᱫᱟ᱾ ᱟᱫᱚ ᱩᱯᱟᱹᱭ ᱵᱟᱹᱱᱩᱜ ᱛᱮ ᱮᱱᱦᱚᱸ ᱮᱴᱟᱜ ᱡᱟᱹᱛ ᱠᱚ ᱴᱷᱮᱱ ᱜᱮ ᱠᱤᱨᱤᱧ ᱦᱩᱭᱩᱜ ᱠᱟᱱᱟ, ᱱᱚᱜᱼᱚ ᱱᱚᱝᱠᱟ᱾ ᱛᱚ ᱜᱟᱛᱮ ᱠᱚ ᱧᱮᱞ ᱫᱟᱲᱮᱭᱟᱜ ᱠᱟᱱᱟ, ᱱᱚᱰᱮ ᱦᱚᱸ ᱟᱵᱚ ᱦᱚᱲ ᱦᱚᱯᱚᱱᱟᱜ ᱫᱚᱠᱟᱱ ᱠᱟᱱᱟ᱾ ᱱᱩᱭ ᱫᱤᱫᱤ ᱚᱸᱰᱮ ᱟᱹᱰᱤ ᱢᱚᱡᱽ ᱮ ᱫᱚᱠᱟᱱ ᱠᱟᱜᱼᱟ᱾ ᱟᱨ ᱵᱚᱱ ᱧᱮᱞ ᱫᱟᱲᱮᱭᱟᱜ ᱠᱟᱱᱟ, ᱟᱹᱰᱤ ᱰᱷᱮᱨ ᱠᱤᱪᱨᱤᱡ ᱮ ᱟᱹᱜᱩ ᱠᱟᱜᱼᱟ, ᱞᱩᱝᱜᱤ, ᱯᱟᱹᱧᱪᱤ, ᱵᱞᱟᱣᱩᱡᱽ ᱠᱚ, ᱪᱮᱫ ᱠᱚ ᱱᱚᱝᱠᱟ᱾ ᱠᱟᱛᱮ ᱪᱟᱞᱟᱜᱼᱟ᱾ ᱟᱨ ᱱᱚᱜᱼᱚᱭ ᱜᱟᱹᱰᱤ ᱵᱚᱱ ᱧᱮᱞᱮᱫ ᱠᱟᱱ ᱪᱟᱞᱟᱣ ᱦᱤᱡᱩᱜ, ᱱᱚᱣᱟ ᱫᱚ ᱱᱚᱣᱟ ᱰᱟᱦᱟᱨ ᱛᱮᱜᱮ ᱫᱷᱩᱵᱽᱨᱤ ᱠᱚ, ᱛᱟᱢᱟᱨ ᱦᱟᱴ ᱠᱚ ᱱᱚᱝᱠᱟ ᱛᱮᱜᱮ ᱪᱟᱞᱟᱣᱟ᱾ ᱟᱨ ᱱᱚᱣᱟ ᱰᱟᱦᱟᱨ ᱵᱟᱱᱟᱨ ᱱᱟᱠᱷᱟ ᱛᱮ ᱱᱚᱜᱼᱚ ᱱᱚᱝᱠᱟ ᱥᱤᱨᱟᱢᱯᱩᱨ ᱨᱮᱭᱟᱜ ᱵᱟᱡᱟᱨ ᱫᱚ ᱵᱟᱱᱟᱨ ᱱᱟᱠᱷᱟ ᱛᱮ ᱞᱟᱜᱟᱣ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱚᱝᱠᱟ᱾ ᱦᱟᱭ ᱨᱮ ᱵᱟᱯ ᱨᱮ, ᱱᱚᱝᱠᱟ ᱛᱟᱹᱯᱤᱥ᱾ ᱪᱮᱫ ᱠᱚᱯᱮ ᱠᱤᱨᱤᱧ ᱫᱟ ᱢᱟᱹᱭ? ᱪᱮᱫ ᱯᱮ ᱠᱤᱨᱤᱧ ᱫᱟ? ᱢᱟᱞᱟ ᱥᱟᱠᱚᱢ᱾ ᱟᱨᱮ, ᱠᱩᱥᱤᱭᱟᱜ ᱠᱟᱱᱟ ᱯᱮ ᱥᱮ ᱵᱟᱝ? ᱢᱟ, ᱢᱚᱡᱽ ᱢᱚᱡᱟᱜ ᱠᱤᱨᱤᱧ ᱯᱮ᱾ ᱪᱮᱫ ᱞᱮᱠᱟ ᱦᱳ? ᱪᱮᱫ ᱨᱮᱭᱟᱜ? ᱚ, ᱚᱱᱟ ᱨᱮᱭᱟᱜ? ᱛᱤᱨᱮ? ᱱᱚᱣᱟ ᱧᱮᱞᱛᱮ, ᱵᱷᱤᱰᱤᱭᱳ ᱧᱮᱞᱛᱮ ᱟᱢ ᱴᱷᱮᱡ ᱜᱮ ᱡᱟᱹᱥᱛᱤ ᱠᱟᱥᱴᱚᱢᱟᱨ ᱠᱚ ᱦᱤᱡᱩᱜ ᱠᱷᱟᱡ᱾ ᱜᱚᱜᱚ ᱦᱚᱲ ᱠᱚ ᱚᱱᱠᱟ ᱟᱹᱛᱩ ᱫᱤᱦᱟᱹᱛ ᱠᱷᱚᱱ ᱱᱚᱜᱼᱚ ᱱᱚᱝᱠᱟ ᱩᱛᱩ ᱡᱤᱱᱤᱥ ᱠᱚ ᱟᱹᱜᱩ ᱠᱟᱜᱼᱟ᱾ ᱚᱱᱟ ᱫᱚ ᱡᱟᱹᱱᱩᱢ ᱟᱲᱟᱜ, ᱵᱷᱟᱹᱛᱩᱣᱟᱹ ᱟᱲᱟᱜ, ᱚᱱᱟ ᱫᱚ ᱛᱩᱲᱤ ᱟᱲᱟᱜ᱾ ᱱᱚᱣᱟ ᱫᱚ ᱪᱮᱫ ᱠᱟᱱᱟ ᱯᱮᱲᱟ ᱜᱚ? ᱪᱟ ᱥᱟᱠᱟᱢ? ᱦᱮᱸ, ᱪᱟ ᱠᱟᱱᱟ᱾ ᱟᱫᱚ ᱚᱱᱛᱮ ᱮᱠᱮᱱ ᱱᱩᱠᱩ ᱜᱚᱜᱚ ᱦᱚᱲ ᱠᱚ ᱮᱠᱮᱱ ᱟᱹᱛᱩ ᱫᱤᱦᱟᱹᱛ ᱠᱚ ᱨᱮᱭᱟᱜ ᱞᱳᱠᱮᱞ ᱩᱛᱩ ᱡᱤᱱᱤᱥ ᱠᱚ ᱧᱟᱢᱚᱜ ᱠᱟᱱᱟ ᱱᱚᱣᱟᱴᱟᱜ ᱜᱩᱞᱤ ᱨᱮᱫᱚ ᱚᱱᱠᱟ᱾ ᱛᱚ ᱜᱟᱛᱮ ᱠᱚ, ᱱᱚᱰᱮ ᱦᱚᱸ ᱟᱵᱚ ᱦᱚᱲ ᱦᱚᱯᱚᱱᱟᱜ ᱩᱛᱩ ᱡᱤᱱᱤᱥ ᱫᱚᱠᱟᱱ, ᱥᱚᱵᱽᱡᱤ ᱫᱚᱠᱟᱱ᱾ ᱟᱨ ᱱᱚᱣᱟ ᱛᱮᱦᱮᱧ ᱱᱚᱣᱟ ᱢᱟᱨᱟᱝ ᱫᱤᱱ ᱨᱮᱭᱟᱜ ᱵᱟᱡᱟᱨ ᱨᱮ ᱥᱚᱵᱽᱡᱤ ᱫᱚᱠᱟᱱ ᱦᱚᱸ ᱟᱹᱰᱤ ᱛᱟᱹᱯᱤᱥ ᱜᱮ ᱵᱷᱤᱲ ᱠᱟᱱᱟ᱾ ᱪᱮᱫ ᱞᱮᱠᱟ ᱦᱳ? ᱪᱮᱫ ᱞᱮᱠᱟ ᱠᱤᱨᱤᱧ ᱟᱹᱠᱷᱨᱤᱧ ᱱᱚᱣᱟ ᱢᱟᱨᱟᱝ ᱫᱤᱱ ᱨᱮᱭᱟᱜ ᱵᱟᱡᱟᱨ ᱨᱮ? ᱢᱚᱡᱽ ᱜᱮ ᱪᱟᱞᱟᱜ ᱠᱟᱱᱟ? ᱛᱚ ᱱᱚᱣᱟ ᱩᱛᱩ ᱡᱤᱱᱤᱥ ᱵᱮᱵᱽᱥᱟ ᱫᱚ ᱪᱤᱠᱟᱹᱛᱮᱢ ᱦᱩᱫᱤᱥ ᱛᱤᱭᱳᱜ ᱠᱮᱫᱟ? ᱟᱭᱢᱟ ᱦᱚᱲ ᱢᱟ, ᱟᱹᱰᱤ ᱩᱛᱟᱹᱨ ᱦᱚᱲ ᱢᱟ ᱠᱟᱹᱢᱤ ᱫᱤᱥᱚᱢ ᱠᱚ ᱪᱟᱞᱟᱜ ᱠᱟᱱ ᱢᱩᱨᱩᱠ ᱠᱟᱛᱮ, ᱟᱨ ᱟᱢ ᱫᱚ ᱪᱤᱠᱟᱹᱛᱮ ᱵᱚᱞᱮ ᱱᱚᱣᱟ ᱮᱴᱟᱜ ᱡᱟᱹᱛ ᱠᱚ ᱞᱮᱠᱟ ᱱᱚᱣᱟ ᱵᱮᱵᱽᱥᱟ ᱫᱚᱢ ᱦᱩᱫᱤᱥ ᱛᱤᱭᱳᱜ ᱠᱮᱫᱟ? ᱦᱩᱫᱤᱥ ᱠᱤᱫᱟᱹᱧ ᱛᱮ ᱵᱟᱦᱨᱮ ᱥᱮᱫ ᱪᱟᱞᱟᱣ ᱵᱟᱫ ᱠᱟᱛᱮ, ᱢᱟᱱᱮ, ᱱᱚᱸᱰᱮ ᱜᱮ ᱵᱮᱵᱽᱥᱟ ᱞᱟᱹᱜᱤᱫ ᱤᱧ ᱦᱩᱫᱤᱥ ᱠᱮᱫᱟ᱾ ᱟᱪᱪᱷᱟ, ᱛᱤᱱᱟᱹᱜ ᱵᱚᱪᱷᱚᱨ ᱦᱩᱭᱱᱟ ᱱᱚᱣᱟ ᱵᱮᱵᱽᱥᱟ ᱨᱮ? 5 ᱵᱚᱪᱷᱚᱨ᱾ 5 ᱵᱚᱪᱷᱚᱨ᱾ ᱛᱚ 5 ᱵᱚᱪᱷᱚᱨᱮᱢ ᱵᱮᱵᱽᱥᱟ ᱠᱮᱫᱟ, ᱪᱮᱫ ᱱᱚᱣᱟ ᱵᱮᱵᱽᱥᱟ ᱛᱮ ᱟᱢᱟᱜ ᱥᱚᱝᱥᱟᱨ ᱢᱚᱡᱽ ᱜᱮ ᱪᱟᱞᱟᱜ ᱠᱟᱱᱟ? ᱦᱮᱸ, ᱢᱚᱡᱽ ᱜᱮ ᱪᱟᱞᱟᱜ ᱠᱟᱱᱟ᱾ ᱟᱨ ᱴᱟᱠᱟ ᱯᱚᱭᱥᱟ ᱨᱮᱭᱟᱜ ᱡᱟᱦᱟᱱ ᱮᱴᱠᱮᱴᱚᱬᱮ ᱫᱚ ᱵᱟᱝ ᱦᱩᱭᱩᱜ ᱠᱟᱱᱟ? ᱵᱟᱝ, ᱵᱟᱝ᱾ ᱟᱪᱪᱷᱟ, ᱟᱨ ᱜᱤᱫᱽᱨᱟᱹ ᱠᱚ ᱪᱮᱫ ᱞᱮᱠᱟ, ᱯᱟᱲᱦᱟᱣ ᱦᱚᱪᱚᱭᱮᱫ ᱠᱚᱣᱟᱢ ᱥᱮ ᱵᱟᱝ? ᱦᱮᱸ, ᱯᱟᱲᱦᱟᱣ ᱜᱮ᱾ ᱛᱤᱱᱟᱹᱜ ᱠᱚ ᱯᱟᱲᱦᱟᱜ ᱠᱟᱱᱟ? ᱯᱟᱲᱦᱟᱣ ᱫᱚ ᱚᱱᱠᱟ ᱢᱤᱫᱴᱮᱡ 10 ᱨᱮ, ᱢᱤᱫᱴᱮᱡ ᱫᱚ ᱚᱱᱠᱟ 5 ᱨᱮ᱾ ᱟᱪᱪᱷᱟ, ᱥᱚᱨᱠᱟᱨᱤ ᱥᱠᱩᱞ ᱨᱮ ᱥᱮ ᱯᱨᱟᱭᱵᱷᱮᱴ ᱥᱠᱩᱞ ᱨᱮ? ᱯᱨᱟᱭᱵᱷᱮᱴ᱾ ᱯᱨᱟᱭᱵᱷᱮᱴ ᱨᱮ᱾ ᱛᱚ ᱢᱚᱴᱟᱢᱩᱴᱤ ᱩᱱᱠᱤᱱᱟᱜ ᱯᱷᱤᱥ ᱠᱚ ᱪᱮᱫ ᱠᱚ ᱛᱮ ᱢᱚᱡᱽ ᱜᱮ ᱠᱩᱞᱟᱹᱜ ᱪᱟᱞᱟᱜ ᱠᱟᱱᱟ, ᱡᱚᱢ ᱧᱩ ᱠᱷᱚᱱ ᱮᱦᱚᱵ ᱠᱟᱛᱮ, ᱵᱟᱝ? ᱡᱚᱢ ᱧᱩ ᱠᱷᱚᱡ ᱢᱟᱱᱮ ᱡᱚᱛᱚ ᱜᱮ ᱠᱩᱞᱟᱹᱣ ᱪᱟᱞᱟᱜ ᱠᱟᱱᱟ ᱱᱚᱸᱰᱮ ᱠᱷᱚᱡ᱾ ᱟᱪᱪᱷᱟ, ᱛᱚᱵᱮ ᱢᱚᱴᱟᱢᱩᱴᱤ ᱠᱤᱨᱤᱧ ᱟᱹᱠᱷᱨᱤᱧ ᱦᱚᱸ ᱠᱟᱥᱴᱚᱢᱟᱨ ᱠᱚᱦᱚᱸ ᱢᱚᱡᱽ ᱜᱮ ᱢᱮᱱᱟᱜ ᱠᱚᱣᱟ? ᱦᱮᱸ, ᱢᱚᱡᱽ ᱜᱮ ᱢᱮᱱᱟᱜ ᱠᱚᱣᱟ᱾ ᱛᱚᱵᱮ ᱟᱢᱟᱜ ᱫᱚᱠᱟᱱ ᱥᱮᱫ ᱠᱷᱚᱡ ᱪᱮᱫ ᱢᱮᱥᱮᱡᱽ ᱮᱢ ᱮᱢ ᱠᱮᱭᱟ, ᱵᱚᱞᱮ ᱥᱟᱨᱮᱡ ᱦᱚᱲ ᱠᱚ ᱱᱚᱝᱠᱟ ᱠᱚ ᱠᱩᱨᱩᱢᱩᱴᱩ ᱞᱮᱠᱷᱟᱡ, ᱡᱟᱦᱟᱱᱟᱜ ᱵᱮᱵᱽᱥᱟ ᱨᱮᱜᱮ, ᱠᱷᱟᱹᱞᱤ ᱩᱛᱩ ᱡᱤᱱᱤᱥ ᱢᱚᱛᱚ ᱫᱚ ᱵᱟᱝ, ᱡᱟᱦᱟᱱᱟᱜ ᱵᱮᱵᱽᱥᱟ ᱨᱮᱠᱚ ᱠᱩᱨᱩᱢᱩᱴᱩ ᱞᱮᱠᱷᱟᱡ ᱡᱮ ᱱᱚᱣᱟ ᱵᱮᱵᱽᱥᱟ ᱨᱮ ᱥᱟᱠᱥᱮᱥ ᱢᱮᱱᱟᱜᱼᱟ ᱥᱮ ᱵᱟᱹᱱᱩᱜᱼᱟ? ᱢᱮᱱᱟᱜᱼᱟ᱾ ᱟᱪᱪᱷᱟ, ᱥᱟᱠᱥᱮᱥ ᱦᱩᱭᱩᱜ ᱜᱮᱭᱟ? ᱦᱩᱭᱩᱜᱼᱟ᱾ ᱟᱪᱪᱷᱟ, ᱛᱚ ᱱᱚᱣᱟ ᱡᱟᱦᱟᱱᱟᱜ ᱵᱮᱵᱽᱥᱟ ᱜᱮ ᱮᱦᱚᱵ ᱞᱟᱹᱜᱤᱫ ᱛᱮ ᱠᱮᱯᱤᱴᱟᱞ, ᱢᱮᱛᱟᱜ ᱢᱮ ᱢᱩᱞᱫᱷᱚᱱ ᱫᱚ ᱛᱤᱱᱟᱹᱜ ᱜᱟᱱ ᱠᱷᱚᱱ ᱮᱦᱚᱵ ᱞᱮᱠᱷᱟᱡ ᱢᱟᱱᱮ ᱢᱚᱡᱽ ᱦᱩᱭᱩᱜᱼᱟ ᱮᱱᱛᱮ? ᱛᱤᱱᱟᱹᱜ ᱜᱟᱱ ᱯᱚᱭᱥᱟ ᱞᱟᱜᱟᱣ ᱦᱩᱭᱩᱜᱼᱟ? ᱱᱚᱣᱟ ᱛᱮᱫᱚ ᱡᱟᱹᱥᱛᱤ ᱫᱚ ᱵᱟᱝ, ᱚᱱᱛᱮ 5000 ᱠᱷᱚᱡ ᱜᱮ ᱮᱦᱚᱵ ᱞᱮᱠᱷᱟᱱ? ᱮᱦᱚᱵ ᱞᱮᱠᱷᱟᱡ ᱜᱮ ᱦᱩᱭᱩᱜᱼᱟ᱾ ᱟᱪᱪᱷᱟ, ᱟᱪᱪᱷᱟ᱾ ᱛᱚ ᱴᱷᱤᱠ ᱜᱮᱭᱟ, ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱦᱚᱸ ᱱᱚᱣᱟ ᱜᱮ ᱟᱥ ᱛᱟᱦᱮᱱᱚᱜ ᱠᱟᱱᱟ, ᱫᱟᱨᱟᱭ ᱫᱤᱱ ᱠᱚᱨᱮ ᱟᱨᱦᱚᱸ ᱡᱮᱢᱚᱱ ᱵᱤᱡᱽᱱᱮᱥ ᱠᱚ ᱞᱟᱹᱴᱩ ᱤᱫᱤ ᱢᱮ᱾ ᱢᱟᱥᱮ ᱫᱤ ᱞᱟᱹᱭ ᱢᱮ, ᱱᱚᱣᱟ ᱡᱮ ᱩᱛᱩ ᱡᱤᱱᱤᱥ ᱫᱚᱠᱟᱱ ᱵᱮᱱ ᱮᱦᱚᱵ ᱠᱮᱫ, ᱱᱚᱣᱟ ᱫᱚ ᱪᱤᱠᱟ ᱞᱮᱠᱟ ᱛᱮᱵᱮᱱ ᱦᱩᱫᱤᱥ ᱛᱤᱭᱳᱜ ᱠᱮᱫᱟ, ᱵᱚᱞᱮ ᱩᱛᱩ ᱡᱤᱱᱤᱥ ᱞᱟᱝ ᱫᱚᱠᱟᱱ ᱞᱮᱠᱷᱟᱡ ᱢᱚᱡᱽ ᱦᱩᱭᱩᱜᱼᱟ ᱢᱮᱱᱛᱮ, ᱪᱮᱫ ᱞᱮᱠᱟ ᱵᱮᱱ ᱦᱩᱫᱤᱥ ᱛᱤᱭᱳᱜ ᱠᱮᱫᱟ? ᱠᱮᱫᱟᱞᱤᱧ, ᱦᱚᱲ ᱢᱟ ᱠᱷᱟᱹᱞᱤ ᱠᱟᱹᱢᱤ ᱫᱤᱥᱚᱢ ᱠᱚ ᱪᱟᱞᱟᱜ ᱠᱟᱱᱟ᱾ ᱦᱮᱸ, ᱦᱮᱸ᱾ ᱟᱨ ᱚᱱᱟᱛᱮ ᱱᱤᱡᱮᱨᱟᱜ ᱡᱟᱭᱜᱟ ᱨᱮᱜᱮ ᱛᱮ ᱱᱤᱡᱮᱨ ᱧᱮᱞ ᱠᱚ ᱡᱟᱹᱨᱩᱲᱟ ᱛᱮ ᱱᱚᱜᱼᱚᱭ ᱱᱤᱡᱮᱨᱟᱜ ᱡᱟᱭᱜᱟ ᱨᱮᱦᱚᱸ ᱡᱮ ᱤᱱᱠᱟᱢ ᱢᱮᱱᱟᱜ ᱜᱮᱭᱟ ᱢᱮᱱ ᱠᱟᱛᱮ ᱠᱷᱟᱹᱞᱤ ᱵᱟᱨᱦᱮ ᱫᱤᱥᱚᱢ ᱨᱮ ᱪᱟᱞᱟᱣ ᱠᱟᱛᱮ ᱫᱚ ᱵᱟᱝ᱾ ᱦᱮᱸ, ᱦᱮᱸ᱾ ᱡᱮ ᱱᱤᱡᱮᱨᱟᱜ ᱡᱟᱭᱜᱟ ᱨᱮᱦᱚᱸᱢ ᱤᱭᱟᱹ ᱞᱮᱠᱷᱟᱡ, ᱠᱳᱥᱤᱥ ᱞᱮᱠᱷᱟᱡ ᱫᱚ ᱛᱮᱢ ᱤᱱᱠᱟᱢ ᱫᱟᱲᱮᱭᱟᱜᱼᱟ᱾ ᱦᱮᱸ, ᱦᱮᱸ᱾ ᱟᱫᱚ ᱚᱱᱟᱛᱮ ᱟᱹᱞᱤᱧ ᱞᱤᱧ ᱪᱮᱥᱴᱟ ᱠᱮᱫᱟ ᱛᱮ ᱛᱷᱚᱲᱟ ᱯᱚᱭᱥᱟ ᱛᱮᱞᱤᱧ ᱨᱟᱠᱟᱵ ᱠᱮᱫᱟ ᱟᱨ ᱤᱥᱚᱨ ᱵᱟᱵᱟᱭ ᱜᱚᱲᱚᱣᱟᱫ ᱞᱤᱧᱟᱹ ᱟᱨ ᱱᱚᱣᱟ ᱫᱚᱠᱟᱱ ᱱᱚᱜᱼᱚᱭ ᱢᱚᱡᱽ ᱜᱮ ᱪᱟᱞᱟᱜ ᱠᱟᱱ ᱛᱟᱹᱞᱤᱧᱟ, ᱥᱠᱩᱞ ᱦᱚᱸ ᱜᱤᱫᱽᱨᱟᱹ ᱠᱚ ᱯᱟᱲᱦᱟᱜ ᱠᱟᱱᱟ ᱢᱚᱡᱽ ᱜᱮ᱾ ᱦᱮᱸ᱾ ᱟᱨ ᱤᱱᱟᱹ ᱜᱮ ᱛᱮᱞᱤᱧ ᱢᱮᱱᱟ ᱡᱟᱛᱮ ᱱᱚᱝᱠᱟ ᱜᱮᱵᱚᱱ ᱤᱭᱟᱹᱛᱮ ᱡᱚᱛᱚ ᱠᱚ ᱤᱭᱟᱹᱭ, ᱦᱩᱫᱤᱥ ᱛᱤᱭᱟᱹᱜ ᱟᱨ ᱱᱚᱝᱠᱟ ᱠᱚ ᱫᱚᱠᱟᱱ ᱥᱮ ᱮᱱᱛᱮ ᱫᱚᱠᱟᱱ ᱵᱟᱝ ᱠᱟᱛᱮ ᱦᱚᱸ ᱮᱴᱟᱜ ᱵᱤᱡᱽᱱᱮᱥ ᱠᱚ ᱢᱮᱱᱟᱜᱼᱟ ᱟᱭᱢᱟ, ᱚᱱᱟ ᱠᱚ ᱵᱤᱡᱽᱱᱮᱥ᱾ ᱟᱨ ᱮᱱᱛᱮ ᱪᱮᱫ ᱠᱚ ᱠᱚ ᱢᱮᱱᱟ, ᱮᱱᱛᱮᱫ ᱠᱟᱹᱢᱤ ᱫᱤᱥᱚᱢ ᱠᱷᱟᱹᱞᱤ ᱮᱴᱟᱜ ᱡᱟᱭᱜᱟ ᱨᱮᱢ ᱪᱟᱞᱟᱜᱼᱟ, ᱮᱴᱟᱜ ᱡᱟᱹᱛ ᱠᱚ ᱛᱟᱞᱟᱨᱮᱢ ᱠᱟᱹᱢᱤᱭᱟ, ᱚᱱᱮ ᱚᱱᱟ ᱤᱭᱟᱹᱛᱮ ᱱᱚᱣᱟ ᱫᱚ ᱱᱤᱡᱮᱨᱟᱜ ᱡᱟᱭᱜᱟ ᱨᱮᱢ ᱠᱟᱹᱢᱤ ᱫᱚ ᱮᱱᱛᱮᱫ ᱢᱚᱡᱽ, ᱡᱮ ᱱᱤᱡᱮᱨᱮᱱ ᱚᱲᱟᱜ ᱦᱚᱲ ᱠᱚ ᱥᱚᱸᱜᱮᱢ ᱛᱟᱦᱮᱸ ᱫᱟᱲᱮᱭᱟᱜ ᱠᱟᱱᱟ, ᱨᱩᱣᱟᱹ ᱦᱟᱹᱥᱩ ᱡᱚᱛᱚ ᱞᱮᱠᱟᱱᱟᱜ ᱮᱢ ᱧᱮᱞ ᱫᱟᱲᱮᱭᱟᱠᱚ ᱠᱟᱱᱟ᱾ ᱟᱨ ᱵᱤᱫᱮᱥ ᱨᱮᱢ ᱛᱟᱦᱮᱱᱟ, ᱪᱮᱫ ᱪᱚᱝ ᱦᱩᱭᱱᱟ ᱱᱚᱛᱮ ᱨᱮ, ᱛᱚ ᱵᱟᱢ ᱦᱮᱡ ᱜᱚᱫ ᱫᱟᱲᱮᱭᱟᱜᱼᱟ, ᱩᱱᱠᱩ ᱛᱚ ᱚᱱᱠᱟ ᱫᱚ ᱵᱟᱠᱚ ᱟᱲᱟᱜ ᱢᱮᱭᱟ ᱮᱱᱛᱮᱫ᱾ ᱚᱱᱮ ᱚᱱᱟᱛᱮ ᱟᱹᱞᱤᱧ ᱫᱚᱞᱤᱧ ᱦᱩᱫᱤᱥ ᱠᱮᱫᱟ, ᱵᱟᱝ, ᱚᱱᱠᱟ ᱜᱮᱞᱟᱝ ᱤᱭᱟᱹᱭᱟ, ᱟᱨ ᱱᱚᱸᱰᱮ ᱠᱷᱚᱡ ᱜᱮ ᱡᱟᱛᱮ ᱡᱚᱛᱚ ᱦᱚᱲ ᱵᱚᱱ ᱛᱟᱦᱮᱱ ᱢᱤᱫ ᱨᱮᱜᱮ, ᱟᱨ ᱱᱚᱸᱰᱮ ᱠᱷᱚᱡ ᱜᱮ ᱡᱟᱛᱮ ᱜᱤᱫᱽᱨᱟᱹ ᱠᱚ ᱯᱟᱲᱦᱟᱜ ᱱᱚᱣᱟ ᱫᱚᱠᱟᱱ ᱠᱷᱚᱡ ᱜᱮ᱾ ᱟᱫᱚ ᱪᱮᱫᱟᱜ ᱮᱢ ᱢᱮᱱᱟ, ᱮᱱᱛᱮᱫ ᱤᱥᱚᱨ ᱵᱟᱵᱟ ᱟᱹᱰᱤ ᱠᱟᱡᱟᱠ ᱜᱮ ᱵᱷᱚᱨ ᱠᱚᱣᱟᱜ ᱞᱤᱧᱟ ᱱᱚᱣᱟ ᱫᱚᱠᱟᱱ ᱨᱮ, ᱟᱨ ᱢᱚᱡᱽ ᱜᱮᱞᱮ ᱪᱟᱞᱟᱜ ᱠᱟᱱᱟ ᱮᱱᱛᱮᱫ᱾ ᱛᱚ ᱴᱷᱤᱠ ᱜᱮᱭᱟ, ᱱᱤᱭᱟᱹ ᱜᱮ ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱦᱚᱸ ᱥᱚᱞᱦᱟ ᱛᱟᱦᱮᱱᱚᱜ ᱠᱟᱱᱟ, ᱱᱚᱣᱟ ᱵᱤᱡᱽᱱᱮᱥ ᱦᱚᱛᱮ ᱛᱮ ᱟᱨᱦᱚᱸ ᱞᱟᱦᱟ ᱪᱟᱞᱟᱜ ᱵᱮᱱ᱾ ᱱᱤᱭᱟᱹ ᱞᱤᱢᱤᱴ ᱫᱚ ᱟᱞᱚ ᱵᱮᱱ ᱫᱚᱦᱚᱭᱟ ᱡᱮ ᱱᱤᱭᱟᱹ ᱞᱟᱝ ᱪᱤᱠᱟᱹ ᱠᱟᱱᱟ, ᱱᱤᱭᱟᱹ ᱜᱮ ᱵᱟᱝ, ᱱᱚᱣᱟ ᱠᱚ ᱟᱨᱦᱚᱸ ᱵᱟᱹᱲᱛᱤ ᱞᱟᱦᱟ ᱥᱮᱫ, ᱦᱳᱭ, ᱞᱟᱦᱟ ᱥᱮᱫ ᱪᱟᱞᱟᱜ ᱦᱩᱭᱩᱜᱼᱟ, ᱵᱟᱹᱲᱛᱤ ᱫᱚᱠᱟᱱ ᱠᱚ ᱞᱟᱹᱴᱩ ᱤᱫᱤ ᱦᱩᱭᱩᱜᱼᱟ, ᱥᱮ ᱟᱨ ᱱᱚᱣᱟ ᱫᱚᱠᱟᱱ ᱵᱟᱫ ᱠᱟᱛᱮ ᱦᱚᱸ ᱟᱨᱦᱚᱸ ᱮᱴᱟᱜ ᱠᱚᱨᱮ ᱦᱚᱸ ᱢᱚᱱ ᱠᱚ ᱞᱟᱜᱟᱣ ᱦᱩᱭᱩᱜᱼᱟ᱾ ᱦᱮᱸ, ᱟᱨ ᱱᱚᱣᱟ ᱫᱚᱠᱟᱱ ᱠᱷᱚᱡ ᱜᱮ ᱟᱨ ᱢᱤᱫᱴᱮᱡ ᱫᱚᱠᱟᱱ ᱞᱤᱧ ᱵᱮᱨᱮᱫ ᱠᱟᱫᱟ᱾ ᱚ, ᱟᱪᱪᱷᱟ, ᱟᱪᱪᱷᱟ᱾ ᱦᱟᱱᱛᱮ ᱨᱮ ᱢᱮᱱᱟᱜ ᱛᱟᱹᱞᱤᱧᱟ ᱚᱱᱟᱴᱟᱜ ᱦᱚᱸ᱾ ᱟᱫᱚ ᱚᱱᱟᱴᱟᱜ ᱫᱚ ᱚᱱᱮ ᱜᱤᱫᱽᱨᱟᱹ ᱠᱚ ᱯᱟᱲᱦᱟᱜ ᱠᱟᱱ ᱤᱭᱟᱹᱛᱮ ᱵᱟᱹᱞᱤᱧ ᱫᱚᱠᱟᱱ ᱫᱟᱲᱮᱭᱟᱜ ᱠᱟᱱᱟ, ᱦᱚᱲ ᱞᱮ ᱠᱚᱢ ᱜᱮᱛᱮ᱾ ᱦᱮᱸ, ᱦᱮᱸ᱾ ᱚᱱᱟ ᱤᱭᱟᱹᱛᱮ ᱟᱫᱚ ᱜᱤᱫᱽᱨᱟᱹ ᱠᱚ ᱯᱟᱲᱦᱟᱣ ᱵᱷᱟᱜᱟᱣ ᱞᱮᱱᱠᱷᱟᱱ ᱚᱱᱟᱴᱟᱜ ᱫᱚᱠᱟᱱ ᱦᱚᱸᱞᱮ ᱵᱮᱨᱮᱫ ᱤᱭᱟᱹᱭᱟ, ᱮᱦᱚᱵᱟ᱾ ᱦᱮᱸ, ᱦᱮᱸ, ᱦᱮᱸ᱾ ᱢᱮᱱᱟᱜ ᱛᱟᱞᱮᱭᱟ᱾ ᱟᱪᱪᱷᱟ, ᱴᱷᱤᱠ ᱜᱮᱭᱟ, ᱛᱚᱵᱮ ᱤᱱᱟᱹᱜᱮ ᱟᱥ ᱛᱟᱦᱮᱱᱚᱜ ᱠᱟᱱᱟ, ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱠᱥᱮᱥᱚᱜ ᱵᱮᱱ, ᱫᱟᱨᱟᱭ ᱫᱤᱱ ᱨᱮ ᱟᱨᱦᱚᱸ ᱢᱚᱡᱽ ᱫᱤᱱ ᱠᱚ ᱵᱟᱲᱟᱭ ᱦᱩᱭᱩᱜ ᱛᱟᱵᱮᱱ ᱢᱟ, ᱟᱨ ᱜᱤᱫᱽᱨᱟᱹ ᱠᱚ ᱢᱚᱡᱽ ᱛᱮ ᱯᱟᱲᱦᱟᱣ ᱦᱚᱪᱚ ᱠᱚᱵᱮᱱ᱾ ᱴᱷᱤᱠ ᱜᱮᱭᱟ, ᱛᱚᱵᱮ ᱢᱟ, ᱟᱭᱢᱟ ᱥᱟᱨᱦᱟᱣ᱾ ᱴᱷᱤᱠ ᱜᱮᱭᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱱᱚᱣᱟ ᱦᱚᱸ ᱟᱵᱚ ᱦᱚᱲ ᱦᱚᱯᱚᱱᱟᱜ ᱵᱟᱡᱟᱨ ᱠᱟᱱᱟ᱾ ᱟᱨ ᱛᱚᱵᱮ ᱫᱤ, ᱪᱮᱫ ᱞᱮᱠᱟ ᱛᱮᱦᱮᱧᱟᱜ ᱱᱚᱣᱟ ᱢᱟᱨᱟᱝ ᱫᱤᱱ ᱨᱮᱭᱟᱜ ᱵᱟᱡᱟᱨ ᱨᱮ ᱪᱮᱫ ᱞᱮᱠᱟ ᱠᱤᱨᱤᱧ ᱟᱹᱠᱷᱨᱤᱧ? ᱢᱚᱡᱽ ᱫᱚ ᱢᱚᱡᱽ ᱜᱮ᱾ ᱢᱚᱡᱽ ᱜᱮ᱾ ᱚᱱᱠᱟ ᱠᱟᱞᱮᱠᱥᱚᱱ ᱠᱚ ᱵᱟᱹᱧ ᱟᱹᱜᱩ ᱫᱟᱲᱮ ᱠᱟᱣᱫᱟ᱾ ᱟᱪᱪᱷᱟ᱾ ᱟᱹᱰᱤ ᱢᱚᱡᱽ ᱠᱟᱞᱮᱠᱥᱚᱱ ᱫᱚ ᱠᱚᱫᱚ ᱵᱟᱹᱧ ᱟᱹᱜᱩ ᱫᱟᱲᱮ ᱠᱟᱣᱫᱟ, ᱟᱫᱚ ᱮᱱᱨᱮᱦᱚᱸ ᱡᱟᱜᱮ ᱢᱚᱴᱟᱢᱩᱴᱤ᱾ ᱦᱮᱸ, ᱟᱪᱪᱷᱟ, ᱪᱮᱫ ᱠᱚ ᱠᱟᱞᱮᱠᱥᱚᱱ ᱢᱮᱱᱟᱜᱼᱟ ᱱᱚᱣᱟ ᱢᱟᱨᱟᱝ ᱫᱤᱱ ᱨᱮᱭᱟᱜ ᱥᱯᱮᱥᱟᱞ ᱠᱟᱞᱮᱠᱥᱚᱱ ᱠᱚᱫᱚ ᱪᱮᱫ ᱠᱚ ᱢᱮᱱᱟᱜᱼᱟ? ᱱᱚᱰᱮ ᱫᱚ ᱟᱹᱰᱤ ᱵᱟᱹᱲᱛᱤ ᱫᱚ ᱮᱴᱟᱜᱟᱜ ᱫᱚ ᱵᱟᱹᱱᱩᱜᱼᱟ, ᱮᱠᱮᱱ ᱡᱟᱹᱠᱤᱴ ᱠᱚᱜᱮ᱾ ᱟᱪᱪᱷᱟ, ᱟᱪᱪᱷᱟ᱾ ᱦᱮᱸ, ᱦᱮᱸ᱾ ᱯᱟᱹᱧᱪᱤ ᱯᱟᱲᱦᱟᱱ ᱠᱚᱫᱚ ᱵᱟᱹᱧ ᱨᱟᱠᱟᱵ ᱫᱟᱲᱮᱭᱟᱫᱟ᱾ ᱦᱮᱸ, ᱦᱮᱸ᱾ ᱛᱚ ᱛᱮᱦᱮᱧᱟᱜ ᱱᱚᱣᱟ ᱢᱟᱨᱟᱝ ᱫᱤᱱ ᱨᱮᱭᱟᱜ ᱵᱟᱡᱟᱨ ᱨᱮ ᱢᱮᱱ ᱠᱮᱭᱟ ᱵᱚᱱ ᱢᱩᱪᱟᱹᱫ ᱵᱟᱡᱟᱨ, ᱵᱟᱨ ᱫᱤᱱ ᱛᱟᱭᱚᱢ ᱠᱷᱟᱱ ᱜᱮ ᱢᱟᱨᱟᱝ ᱫᱤᱱ᱾ ᱛᱚ ᱛᱮᱦᱮᱧᱟᱜ ᱚᱱᱟ ᱢᱩᱪᱟᱹᱫ ᱵᱟᱡᱟᱨ ᱨᱮ ᱢᱮᱱ ᱠᱮᱭᱟ ᱵᱚᱱ ᱠᱟᱥᱴᱚᱢᱟᱨᱟᱜ ᱨᱤᱭᱮᱠᱥᱚᱱ ᱪᱮᱫ ᱞᱮᱠᱟ ᱱᱚᱣᱟ ᱫᱚᱠᱟᱱ ᱨᱮ? ᱢᱟᱱᱮ ᱟᱢᱟᱜ ᱫᱚᱠᱟᱱ ᱦᱚᱛᱮ ᱛᱮ ᱩᱱᱠᱩᱣᱟᱜ ᱥᱮᱴᱤᱥᱯᱷᱮᱠᱥᱚᱱ ᱦᱩᱭᱩᱜ ᱠᱟᱱᱟ ᱥᱮ ᱵᱟᱝ? ᱡᱮᱠᱮᱴ ᱠᱚ ᱪᱮᱫ ᱠᱚ? ᱦᱮᱸ, ᱢᱤᱫ ᱵᱟᱨ ᱫᱚ ᱚᱱᱠᱟᱱᱟᱜ ᱠᱟᱞᱮᱠᱥᱚᱱ ᱤᱧ ᱟᱹᱜᱩ ᱫᱟᱲᱮ ᱟᱠᱟᱫᱟ ᱛᱮ ᱵᱚᱞᱮ ᱢᱚᱡᱽ ᱜᱮᱠᱚ ᱤᱫᱤᱭᱮᱫᱟ᱾ ᱦᱮᱸ, ᱦᱮᱸ, ᱟᱪᱪᱷᱟ, ᱟᱪᱪᱷᱟ᱾ ᱟᱨ ᱢᱤᱫ ᱵᱟᱨ ᱫᱚ ᱵᱮᱝᱜᱚᱞ ᱱᱟᱠᱷᱟ ᱨᱮᱭᱟᱜ ᱠᱟᱱᱟ, ᱚᱱᱟ ᱠᱚᱫᱚ ᱟᱹᱰᱤ ᱵᱟᱵᱚᱱ ᱠᱩᱥᱤᱭᱟᱜ ᱠᱟᱱᱟ, ᱫᱮᱭᱟ ᱱᱟᱠᱷᱟ ᱵᱟᱴᱚᱱ ᱢᱮᱱᱟᱜᱼᱟ᱾ ᱦᱮᱸ, ᱦᱮᱸ᱾ ᱟᱨ ᱪᱮᱫ ᱠᱚᱪᱚᱝ ᱚᱱᱠᱟ ᱪᱮᱫ ᱠᱚᱪᱚᱝ ᱵᱟᱠᱚ ᱠᱩᱥᱤᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱵᱟᱹᱲᱛᱤ ᱠᱟᱭᱛᱮ ᱱᱚᱣᱟ ᱟᱥᱟᱢ ᱨᱮᱭᱟᱜ ᱜᱮ ᱟᱹᱰᱤ ᱟᱸᱴ ᱫᱚᱵᱚᱱ ᱠᱩᱥᱤᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱴᱷᱤᱠ ᱜᱮᱭᱟ, ᱛᱤᱱᱟᱹᱜ ᱵᱚᱪᱷᱚᱨ ᱦᱩᱭᱱᱟ ᱟᱢᱟᱜ ᱱᱚᱣᱟ ᱵᱤᱡᱽᱱᱮᱥ ᱨᱮ? ᱦᱮᱸ, ᱤᱧ ᱫᱚ ᱱᱚᱣᱟ ᱞᱚᱠᱰᱟᱣᱩᱱ ᱠᱷᱚᱡ ᱜᱮᱧ ᱮᱦᱚᱵ ᱠᱟᱫᱟ᱾ ᱦᱮᱸ, ᱦᱮᱸ᱾ ᱟᱪᱪᱷᱟ, ᱛᱷᱚᱲᱟ ᱜᱟᱱ ᱟᱢᱟᱜ ᱯᱷᱤᱰᱵᱮᱠ ᱮᱢ ᱢᱮ ᱡᱮ ᱟᱢᱟᱜ ᱱᱚᱣᱟ 5 ᱵᱚᱪᱷᱚᱨ ᱜᱟᱱ ᱦᱩᱭᱩᱜ ᱠᱟᱱᱟ, ᱟᱢᱟᱜ ᱮᱠᱥᱯᱤᱨᱤᱭᱮᱱᱥ ᱪᱮᱫ ᱦᱩᱭ ᱠᱟᱱᱟ, ᱢᱟᱱᱮ ᱱᱚᱣᱟ ᱵᱮᱵᱽᱥᱟ ᱨᱮ, ᱵᱮᱵᱽᱥᱟ ᱞᱟᱭᱤᱱ ᱨᱮ? ᱱᱚᱣᱟ ᱵᱮᱵᱽᱥᱟ ᱥᱮᱫ ᱛᱮ ᱤᱧ ᱟᱹᱰᱤ ᱩᱛᱟᱹᱨᱤᱧ ᱠᱟᱹᱢᱤ ᱫᱟᱲᱮᱭᱟᱜ ᱠᱟᱱᱟ᱾ ᱟᱪᱪᱷᱟ᱾ ᱡᱮᱞᱮᱠᱟ ᱜᱤᱫᱽᱨᱟᱹ ᱦᱚᱸᱧ ᱯᱟᱲᱦᱟᱣ ᱦᱚᱪᱚ ᱫᱟᱲᱮᱣᱟᱭ ᱠᱟᱱᱟ᱾ ᱦᱮᱸ, ᱦᱮᱸ᱾ ᱟᱨ ᱜᱷᱟᱨᱚᱸᱡᱽ ᱨᱮᱭᱟᱜ ᱡᱚᱛᱚᱣᱟᱜ ᱠᱩᱞᱟᱹᱜ ᱠᱟᱱᱟ᱾ ᱦᱮᱸ᱾ ᱢᱚᱡᱽ ᱜᱮ᱾ ᱟᱪᱪᱷᱟ, ᱟᱪᱪᱷᱟ᱾ ᱟᱨ ᱱᱤᱭᱟᱹ ᱫᱷᱟᱹᱵᱤᱡ ᱛᱮᱫᱚ ᱟᱹᱰᱤ ᱢᱚᱡᱽ᱾ ᱟᱨ ᱟᱭᱢᱟ ᱥᱟᱨᱦᱟᱣ᱾ ᱟᱨ ᱥᱟᱨᱮᱡ ᱜᱚᱜᱚ ᱠᱚᱦᱚᱸ ᱱᱚᱣᱟ ᱜᱤᱧ ᱢᱮᱛᱟᱣ ᱠᱚᱣᱟ, ᱡᱮᱢᱚᱱ ᱡᱚᱛᱚ ᱦᱚᱲ ᱜᱮ ᱟᱹᱰᱤ ᱡᱷᱩᱸᱠ ᱠᱟᱛᱮ ᱱᱚᱝᱠᱟᱱᱟᱜ ᱵᱤᱡᱽᱱᱮᱥ ᱠᱚ ᱥᱩᱨᱩᱭ ᱟᱨ ᱚᱱᱠᱟᱛᱮ ᱟᱵᱚᱣᱟᱜ ᱡᱟᱹᱛ ᱠᱚᱦᱚᱸ ᱵᱚᱱ ᱦᱟᱨᱟ ᱵᱩᱨᱩᱭ᱾ ᱟᱪᱪᱷᱟ, ᱴᱷᱤᱠ ᱜᱮᱭᱟ᱾ ᱦᱮᱸ, ᱢᱟ ᱟᱭᱢᱟ ᱥᱟᱨᱦᱟᱣ᱾ ᱦᱮᱸ, ᱴᱷᱤᱠ᱾ ᱛᱚᱵᱮ ᱜᱟᱛᱮ ᱠᱚ, ᱦᱚᱸᱜᱼᱚᱭ ᱧᱩᱦᱩᱢ ᱦᱚᱸ ᱧᱩᱦᱩᱢ ᱱᱟ, ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱛᱚ ᱢᱩᱪᱟᱹᱫ ᱨᱮ ᱟᱨᱦᱚᱸ ᱡᱚᱛᱚ ᱠᱚ ᱨᱟᱹᱥᱠᱟᱹ ᱢᱟᱨᱟᱝ ᱫᱤᱱ ᱡᱚᱦᱟᱨ, ᱢᱚᱡᱽ ᱛᱮ ᱛᱟᱦᱮᱱ ᱛᱟᱵᱚᱱ ᱯᱮ, ᱟᱨ ᱢᱟᱨᱟᱝ ᱫᱤᱱ ᱨᱮ ᱢᱚᱡᱽ ᱛᱮ ᱨᱟᱹᱥᱠᱟᱹ ᱛᱟᱵᱚᱱ ᱯᱮ, ᱥᱟᱹᱨᱤᱭᱟᱜ ᱨᱮ, ᱡᱤᱣ ᱨᱮ, ᱭᱤᱥᱩ ᱢᱟᱹᱥᱤ ᱨᱮ᱾ ᱟᱨ ᱱᱤᱭᱟᱹ ᱜᱮ ᱵᱚᱞᱮ ᱟᱞᱮ ᱜᱷᱟᱨᱚᱸᱡᱽ ᱥᱮᱫ ᱠᱷᱚᱱ ᱦᱚᱸ ᱢᱮᱥᱮᱡᱽ ᱛᱟᱦᱮᱱᱚᱜ ᱠᱟᱱᱟ, ᱡᱮᱢᱚᱱ ᱡᱚᱛᱚ ᱠᱚ ᱢᱚᱡᱽ ᱟᱨ ᱱᱟᱯᱟᱭ ᱛᱮ ᱢᱟᱨᱟᱝ ᱫᱤᱱ ᱦᱚᱸ ᱯᱟᱨᱚᱢᱚᱜ ᱛᱟᱯᱮ ᱢᱟ, ᱟᱨ ᱚᱱᱠᱟᱛᱮ ᱫᱟᱨᱟᱭ ᱱᱟᱣᱟ ᱵᱚᱪᱷᱚᱨ ᱦᱚᱸ ᱢᱚᱡᱽ ᱛᱮᱵᱚᱱ ᱧᱮᱞ ᱛᱤᱭᱟᱹᱜ᱾ ᱛᱚ ᱪᱮᱫ ᱮᱢ ᱢᱮᱱ ᱠᱮᱠᱚᱣᱟ? ᱚᱱᱟᱜᱮ, ᱢᱚᱡᱽ ᱛᱮ ᱢᱟᱨᱟᱝ ᱫᱤᱱ ᱛᱟᱵᱚᱱ ᱯᱮ, ᱢᱟᱨᱟᱝ ᱫᱤᱱ ᱦᱮᱡ ᱮᱱᱟ᱾ ᱛᱚᱵᱮ ᱴᱷᱤᱠ ᱜᱮᱭᱟ ᱜᱟᱛᱮ ᱠᱚ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱟᱦᱟᱜ᱾ ᱢᱟ ᱛᱚᱵᱮ ᱛᱮᱦᱮᱧ ᱫᱚ ᱤᱱᱟᱹᱜᱮ, ᱱᱚᱜᱼᱚᱭ ᱧᱩᱛ ᱱᱟ᱾ ᱢᱟ ᱛᱚᱵᱮ, ᱵᱟᱭ ᱵᱟᱭ, ᱥᱤ ᱭᱩ᱾